ᱱᱚᱛᱮ ᱯᱮ ᱧᱮᱞᱮᱫ ᱠᱚ ᱛᱟᱵᱚᱱᱟ, ᱟᱹᱰᱤ ᱜᱷᱟᱢᱟᱜᱷᱩᱲ ᱜᱮ ᱢᱟᱹᱫᱟᱹᱲᱤᱭᱟᱹ ᱠᱚ ᱪᱷᱩᱴᱟᱹᱣ ᱟᱠᱟᱱᱟ ᱟᱨ ᱥᱟᱶᱛᱮ ᱱᱟᱪᱚᱱᱤᱭᱟᱹ ᱠᱚᱦᱚᱸ ᱨᱩ ᱨᱟᱦᱟ ᱥᱟᱶᱛᱮ ᱟᱹᱰᱤ ᱦᱚᱴᱚᱜ ᱠᱚᱫᱚᱨ ᱟᱛᱮ ᱠᱚ ᱮᱱᱮᱡᱮᱜᱼᱟ, ᱡᱟᱛᱮ ᱱᱚᱣᱟ ᱯᱩᱭᱥᱟᱹᱫᱷᱟᱨᱟ ᱟᱹᱛᱩ ᱠᱷᱚᱱᱟᱜ ᱠᱷᱩᱱᱴᱟᱹᱣ ᱥᱟᱹᱨᱤ ᱫᱚ ᱪᱮᱫ ᱥᱚᱱᱟ ᱯᱷᱩᱞᱤ ᱥᱮ ᱨᱩᱯᱟᱹ ᱢᱟᱞᱟ ᱨᱤᱱᱤᱡ ᱤᱧ ᱦᱚᱠᱫᱟᱨᱤᱧ ᱦᱩᱭᱩᱜᱼᱟ᱾ ᱟᱨ ᱥᱟᱶᱛᱮ ᱢᱟᱹᱫᱟᱹᱲᱤᱭᱟᱹ ᱠᱚ ᱪᱷᱩᱴᱟᱹᱣ ᱟᱠᱟᱱᱟ ᱡᱮ ᱵᱟᱝᱟ ᱯᱨᱚᱛᱷᱚᱢ ᱠᱷᱚᱱᱟᱜ 4000 ᱯᱨᱟᱭᱤᱡᱽ ᱜᱮ ᱥᱤᱨᱯᱟᱹ ᱞᱤᱧ ᱦᱟᱛᱟᱣᱟ᱾ ᱟᱯᱮ ᱫᱚ ᱵᱟᱯᱮ ᱮᱱᱮᱡ ᱫᱚ? ᱪᱮᱫᱟᱜ ᱮᱱᱮᱡ ᱟᱞᱮ ᱵᱟᱹᱵᱩ ᱟᱞᱮ ᱫᱚ᱾ ᱟᱞᱮ ᱫᱚ ᱯᱮ ᱮᱱᱮᱡᱟ᱾ ᱩᱱ ᱫᱤᱱ ᱯᱮ ᱦᱮᱡ ᱵᱟᱲᱟ ᱟᱠᱟᱱᱟ ᱥᱮ ᱵᱟᱝ? ᱦᱮᱡ ᱵᱟᱲᱟ ᱟᱠᱟᱱ ᱜᱮᱭᱟᱞᱮ ᱦᱮᱡ ᱦᱚᱸ᱾ ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱦᱮᱸ, ᱵᱩᱡᱷᱟᱹᱜ ᱠᱟᱱᱟ᱾ ᱥᱟᱵᱚᱜ ᱞᱟᱹᱜᱤᱫ᱾ ᱮᱱᱮᱡ ᱵᱤᱱ ᱥᱟᱵᱚᱜ ᱞᱟᱹᱜᱤᱫ ᱫᱚ? ᱴᱷᱤᱠ᱾ ᱵᱷᱟᱜᱽᱱᱤ ᱛᱟᱹᱠᱤᱱ ᱟᱹᱜᱩ ᱟᱠᱟᱫ ᱠᱤᱱᱟ᱾ ᱵᱚᱰ ᱨᱮᱱ ᱵᱷᱟᱜᱽᱱᱤ ᱛᱟᱹᱠᱤᱱ? ᱦᱮᱸ᱾ ᱱᱩᱠᱤᱱ ᱫᱚ ᱵᱷᱟᱜᱽᱱᱤ ᱛᱟᱹᱠᱤᱱ ᱠᱟᱱᱟ ᱠᱤᱱ? ᱦᱳᱭ, ᱤᱧ ᱨᱮᱱ ᱵᱷᱟᱜᱽᱱᱤ ᱠᱟᱱᱟ, ᱤᱧᱤᱡ ᱵᱷᱟᱜᱽᱱᱤ᱾ ᱟᱹᱵᱤᱱᱤᱡ ᱵᱷᱟᱜᱽᱱᱤ? ᱦᱳᱭ᱾ ᱚ᱾ ᱟᱫᱚ ᱵᱤᱴᱤ, ᱟᱹᱵᱤᱱ ᱫᱚ ᱢᱟᱲᱟᱝ ᱵᱤᱱ ᱦᱮᱡ ᱵᱟᱲᱟ ᱟᱠᱟᱱᱟ ᱥᱮ ᱵᱟᱝ ᱱᱚᱰᱮ? ᱦᱮᱡ ᱟᱠᱟᱱ ᱜᱮᱭᱟᱞᱤᱧ᱾ ᱱᱚᱣᱟ ᱠᱷᱚᱱᱟᱜ ᱢᱟᱲᱟᱝ ᱦᱚᱸᱵᱤᱱ ᱦᱮᱡ ᱟᱠᱟᱱᱟ? ᱟᱫᱚ ᱨᱟᱹᱥᱠᱟᱹ ᱩᱱᱫᱤᱱᱟᱜ ᱠᱷᱚᱱᱟᱜ ᱱᱤᱭᱟᱹ ᱫᱷᱟᱣ ᱢᱟᱱᱮ ᱚᱠᱟᱴᱟᱜ ᱨᱟᱹᱥᱠᱟᱹ ᱵᱩᱡᱷᱟᱹᱜ ᱠᱟᱱᱟ? ᱢᱟᱱᱮ ᱩᱱᱫᱤᱱ ᱨᱟᱹᱥᱠᱟᱹ ᱵᱩᱡᱷᱟᱹᱜ ᱛᱟᱦᱮᱸᱜᱼᱟ ᱥᱮ ᱱᱤᱛᱚᱜ ᱨᱟᱹᱥᱠᱟᱹ ᱵᱩᱡᱷᱟᱹᱜ ᱠᱟᱱᱟ? ᱱᱤᱛᱚᱜ, ᱢᱟᱱᱮ ᱩᱱ ᱫᱚ ᱮᱭᱥᱮ ᱜᱮᱞᱤᱧ ᱦᱮᱡ ᱵᱟᱲᱟ ᱞᱮᱱᱟ᱾ ᱩᱱᱫᱤᱱ ᱫᱚ ᱮᱭᱥᱮ ᱜᱮ? ᱚ᱾ ᱟᱫᱚ ᱩᱱᱫᱤᱱ ᱫᱚ ᱟᱹᱰᱤ ᱥᱟᱸᱜᱮ ᱰᱟᱝᱨᱤ ᱠᱚᱠᱚ ᱛᱚᱞ ᱠᱚ ᱛᱟᱦᱮᱸᱜᱼᱟ ᱠᱷᱩᱱᱴᱟᱹᱣ ᱡᱚᱠᱷᱚᱱ, ᱢᱟᱱᱮ ᱠᱩᱞᱦᱤ ᱠᱚ ᱵᱟᱠᱚ ᱰᱷᱟᱹᱞᱟᱹᱭ ᱞᱮᱫ ᱛᱟᱦᱮᱸᱜᱼᱟ, ᱚᱱᱟ ᱠᱟᱨᱚᱱ ᱛᱮ᱾ ᱢᱮᱱᱠᱷᱟᱱ ᱫᱚ ᱠᱩᱞᱦᱤ ᱠᱚ ᱰᱷᱟᱹᱞᱟᱹᱭᱮᱱᱟ, ᱰᱟᱝᱨᱤ ᱠᱚ ᱠᱚᱢ ᱠᱚ ᱛᱚᱞᱮᱫ ᱠᱚᱣᱟ, ᱚᱱᱟ ᱠᱟᱹᱴᱤᱡ ᱢᱟᱱᱮ ᱥᱮ ᱨᱟᱹᱥᱠᱟᱹ ᱜᱮ ᱵᱩᱡᱷᱟᱹᱜ ᱠᱟᱱᱟ? ᱮᱱᱨᱮᱦᱚᱸ ᱨᱟᱹᱥᱠᱟᱹ ᱜᱮ ᱵᱩᱡᱷᱟᱹᱜ ᱠᱟᱱᱟ᱾ ᱮᱱᱨᱮᱦᱚᱸ ᱨᱟᱹᱥᱠᱟᱹ ᱵᱩᱡᱷᱟᱹᱜ ᱠᱟᱱᱟ᱾ ᱟᱨ ᱫᱚᱦᱲᱟ ᱵᱤᱱ ᱦᱤᱡᱩᱜᱼᱟ ᱥᱮ ᱵᱟᱝ ᱠᱟᱞᱚᱢ? ᱦᱤᱡᱩᱜ ᱟᱹᱞᱤᱧ᱾ ᱴᱷᱤᱠ ᱜᱮᱭᱟ, ᱟᱭᱢᱟ ᱥᱟᱨᱦᱟᱣ᱾ ᱪᱮᱫ ᱛᱟᱵᱤᱱ ᱧᱩᱛᱩᱢ ᱫᱚ? ᱪᱮᱫ ᱛᱟᱵᱤᱱ ᱧᱩᱛᱩᱢ? ᱯᱟᱨᱵᱚᱛᱤ ᱢᱩᱨᱢᱩ᱾ ᱴᱷᱤᱠ ᱜᱮᱭᱟ, ᱛᱤᱱᱟᱹᱜ ᱨᱮᱵᱤᱱ ᱚᱞᱚᱜ ᱠᱟᱱᱟ? 9᱾ ᱴᱷᱤᱠ ᱜᱮᱭᱟ, ᱛᱚᱵᱮ ᱠᱷᱟᱱ ᱞᱟᱜᱽᱲᱮ ᱥᱮᱨᱮᱧ ᱠᱚᱵᱤᱱ ᱵᱟᱲᱟᱭᱟ ᱥᱮ ᱵᱟᱝ? ᱦᱮᱸ? ᱞᱟᱜᱽᱲᱮ ᱥᱮᱨᱮᱧ ᱠᱚᱵᱤᱱ ᱵᱟᱲᱟᱭᱟ ᱥᱮ ᱵᱟᱝ? ᱵᱟᱹᱞᱤᱧ ᱵᱟᱲᱟᱭᱟ᱾ ᱢᱟ ᱛᱚᱵᱮ ᱱᱩᱠᱤᱱ ᱵᱷᱟᱜᱽᱱᱤ ᱛᱤᱠᱤᱱ ᱞᱟᱜᱽᱲᱮ ᱥᱮᱨᱮᱧ ᱠᱚ ᱪᱮᱫ ᱟᱹᱠᱤᱱ᱾ ᱦᱳᱭ ᱵᱟᱹᱵᱩ, ᱦᱳᱭ ᱵᱟᱹᱵᱩ, ᱦᱳᱭ᱾ ᱵᱟᱠᱷᱟᱱ ᱱᱚᱣᱟ ᱫᱚ ᱮᱠᱡᱟᱢ ᱠᱚᱨᱮ ᱦᱚᱸ, ᱯᱚᱨᱤᱠᱠᱷᱟ ᱠᱚᱨᱮ ᱦᱤᱡᱩᱜ ᱠᱟᱱᱟ ᱞᱟᱜᱽᱲᱮ ᱥᱮᱨᱮᱧ᱾ ᱦᱤᱡᱩᱜ ᱠᱟᱱᱟ ᱥᱮ ᱵᱟᱝ? ᱦᱳᱭ, ᱚᱱᱟ ᱞᱟᱜᱽᱲᱮ ᱥᱮᱨᱮᱧ ᱠᱚᱠᱚ ᱵᱟᱲᱟᱭ ᱠᱷᱟᱱ ᱫᱚ ᱚᱱᱟ ᱠᱚᱠᱚ ᱚᱞᱟ ᱟᱨ ᱠᱚ ᱯᱟᱥᱟ, ᱥᱮ ᱵᱟᱝ? ᱦᱳᱭ, ᱟᱫᱚ ᱚᱱᱟᱜᱮ ᱢᱟᱱᱮ ᱟᱵᱚ ᱵᱚᱱ ᱧᱮᱞᱮᱫ ᱠᱚᱣᱟ ᱡᱮ ᱵᱟᱝ ᱟᱹᱰᱤ ᱜᱟᱱ ᱢᱟᱱᱮ ᱦᱩᱰᱤᱧ ᱢᱟᱨᱟᱝ ᱢᱟᱹᱭ ᱛᱟᱠᱚ, ᱫᱟᱹᱭ ᱛᱟᱠᱚ ᱮᱱᱮᱡ ᱢᱟᱠᱚ ᱦᱮᱡ ᱟᱠᱟᱱ ᱛᱟᱵᱚᱱᱟ, ᱢᱮᱱᱠᱷᱟᱱ ᱥᱟᱶᱛᱮ, ᱟᱪᱪᱷᱟ, ᱟᱯᱮ ᱫᱚ ᱚᱠᱟ ᱨᱮᱱ ᱠᱟᱱᱟ ᱯᱮ? ᱞᱟᱹᱭ ᱢᱮ, ᱞᱟᱹᱭ ᱢᱮ᱾ ᱟᱞᱮ ᱫᱚ ᱥᱩᱱᱫᱚᱨᱰᱤ ᱨᱮ᱾ ᱥᱩᱱᱫᱚᱨᱰᱤ ᱨᱮ? ᱦᱳᱭ᱾ ᱟᱪᱪᱷᱟ, ᱥᱩᱜᱟᱨ ᱰᱮ ᱨᱮᱢᱟ ᱦᱚᱞᱟ ᱢᱟᱦᱱᱫᱮᱨ ᱠᱚ ᱥᱚᱨᱦᱟᱭᱮᱱᱟ᱾ ᱟᱫᱚ ᱚᱸᱰᱮ ᱠᱷᱚᱱᱟᱜ ᱱᱚᱰᱮ ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱵᱩᱡᱷᱟᱹᱜ ᱠᱟᱱᱟ ᱨᱟᱹᱥᱠᱟᱹ ᱜᱮ᱾ ᱨᱟᱹᱥᱠᱟᱹ ᱵᱩᱡᱷᱟᱹᱜ ᱠᱟᱱᱟ? ᱦᱳᱭ᱾ ᱯᱮᱲᱟ ᱚᱲᱟᱜ ᱢᱮᱱᱟᱜᱼᱟ ᱥᱮ ᱟᱯᱮ ᱫᱚ ᱢᱟᱱᱮ ᱱᱚᱰᱮ ᱯᱨᱳᱜᱨᱟᱢ ᱦᱩᱭᱩᱜ ᱠᱟᱱᱟ ᱚᱱᱟ ᱞᱟᱹᱜᱤᱫ ᱯᱮ ᱦᱮᱡ ᱟᱠᱟᱱᱟ? ᱯᱮᱲᱟ ᱚᱲᱟᱜ ᱢᱮᱱᱟᱜᱼᱟ᱾ ᱯᱮᱲᱟ ᱚᱲᱟᱜ ᱢᱮᱱᱟᱜᱼᱟ? ᱦᱳᱭ᱾ ᱟᱫᱚ ᱴᱷᱤᱠ ᱜᱮᱭᱟ, ᱮᱱᱠᱷᱟᱱ ᱟᱯᱮ ᱵᱟᱯᱮ ᱮᱱᱮᱡᱟ ᱛᱚ? ᱮᱱᱮᱡ ᱟᱞᱮ ᱱᱤᱛᱚᱜ᱾ ᱱᱤᱛᱚᱜ ᱯᱮ ᱮᱱᱮᱡᱟ? ᱦᱳᱭ᱾ ᱥᱤᱞᱮᱠᱥᱚᱱ ᱠᱚᱢᱤᱴᱤ ᱠᱚ ᱱᱚᱣᱟ ᱠᱚ ᱮᱢ ᱟᱠᱟᱫ ᱯᱮᱭᱟ᱾ ᱟᱫᱚ ᱮᱱᱠᱷᱟᱱ ᱟᱹᱵᱤᱱ ᱫᱚ ᱚᱠᱟ ᱨᱮᱱ ᱠᱟᱱᱟ ᱵᱤᱱ? ᱦᱮᱸ? ᱟᱹᱵᱤᱱ ᱫᱚ ᱚᱠᱟ ᱨᱮᱱ? ᱟᱹᱞᱤᱧ ᱫᱚ ᱥᱩᱱᱫᱚᱨᱰᱤ ᱨᱮᱱ ᱜᱮ᱾ ᱥᱩᱱᱫᱚᱨᱰᱤ ᱨᱮᱱ ᱜᱮ? ᱦᱳᱭ᱾ ᱴᱷᱤᱠ ᱜᱮᱭᱟ, ᱛᱚᱵᱮ ᱠᱷᱟᱱ ᱮᱱᱮᱡ ᱛᱤ ᱨᱮᱵᱤᱱ ᱮᱱᱮᱡᱟ? ᱱᱤᱛᱚᱜ᱾ ᱛᱚᱵᱮ ᱮᱱᱮᱡᱟ᱾ ᱯᱮᱲᱟ ᱟᱹᱵᱤᱱ ᱫᱚ? ᱟᱹᱞᱤᱧ ᱫᱚ ᱰᱟᱠ ᱯᱟᱛᱷᱚᱨ᱾ ᱰᱟᱠ ᱯᱟᱛᱷᱚᱨ᱾ ᱦᱳᱭ᱾ ᱟᱨ ᱟᱹᱰᱤ ᱦᱟᱱᱛᱮ ᱱᱟᱛᱮ ᱠᱚᱯᱮ ᱡᱚᱴᱟᱣ ᱮᱱᱟ, ᱱᱚᱣᱟ ᱫᱚ ᱪᱮᱫ ᱞᱮᱠᱟ? ᱦᱳᱭ, ᱟᱫᱚ ᱚᱱᱠᱟ ᱜᱮ ᱟᱞᱮ ᱫᱚ ᱢᱟᱢᱚ ᱦᱟᱛᱚᱢ ᱠᱚ ᱨᱟᱠᱟᱵ ᱛᱟᱞᱮᱭᱟ᱾ ᱢᱟᱢᱚ ᱦᱟᱛᱚᱢ᱾ ᱦᱳᱭ᱾ ᱴᱷᱤᱠ ᱜᱮᱭᱟ ᱛᱚᱵᱮ᱾ ᱟᱭᱢᱟ ᱥᱟᱨᱦᱟᱣ, ᱟᱭᱢᱟ ᱥᱟᱨᱦᱟᱣ᱾ ᱢᱟ ᱛᱚᱵᱮ ᱠᱷᱟᱱ ᱱᱚᱛᱮ ᱨᱮ ᱟᱨᱚ ᱠᱤᱪᱷᱩ ᱜᱟᱱ ᱜᱚᱢᱠᱮ ᱠᱚ ᱢᱮᱱᱟᱜ ᱠᱚᱣᱟ᱾ ᱜᱚᱢᱠᱮ, ᱟᱹᱵᱤᱱ ᱫᱚ ᱚᱠᱟ ᱨᱮᱱ? ᱟᱹᱞᱤᱧ ᱫᱚ ᱵᱟᱵᱚᱭᱫᱟ᱾ ᱵᱟᱵᱚᱭᱫᱟ᱾ ᱟᱫᱚ ᱵᱟᱵᱚᱭᱫᱟ ᱨᱮ ᱠᱤᱪᱷᱩ ᱫᱤᱱ ᱢᱟᱲᱟᱝ ᱠᱚ ᱥᱚᱨᱦᱟᱭᱮᱱᱟ᱾ ᱟᱫᱚ ᱢᱩᱨᱥᱟᱹᱫᱷᱟᱨᱟ ᱥᱚᱨᱦᱟᱭ ᱪᱮᱫ ᱞᱮᱠᱟ ᱵᱤᱱ ᱵᱩᱡᱷᱟᱹᱣᱮᱫᱼᱟ? ᱡᱚᱛᱚ ᱠᱚ ᱪᱟᱞᱟᱜ ᱠᱟᱱ, ᱱᱤᱛᱚᱜ ᱠᱩᱲᱤ ᱠᱚ ᱰᱩᱠᱟᱹᱨ ᱠᱚ ᱦᱟᱛᱟᱣ ᱠᱮᱜᱼᱟ, ᱮᱱᱮᱡ ᱠᱩᱲᱤ ᱠᱚ᱾ ᱮᱱᱮᱡ ᱠᱩᱲᱤ ᱠᱚ᱾ ᱦᱳᱭ᱾ ᱟᱨ ᱚᱱᱟ ᱢᱟ ᱴᱷᱤᱠ ᱜᱮᱭᱟ, ᱥᱟᱶᱛᱮ ᱟᱯᱮ ᱢᱟᱹᱫᱟᱹᱲᱤᱭᱟᱹ ᱠᱚ, ᱢᱟᱱᱮ ᱛᱩᱢᱫᱟᱜ ᱴᱟᱢᱟᱠ ᱠᱚᱯᱮ ᱟᱹᱜᱩ ᱟᱠᱟᱫ ᱥᱮ ᱵᱟᱝ? ᱟᱹᱜᱩ ᱠᱟᱜ ᱞᱮ, ᱟᱫᱚ ᱦᱟᱯᱮ ᱱᱟᱦᱟᱜ ᱟᱞᱮ ᱫᱚ ᱴᱟᱭᱤᱢ ᱟᱹᱣᱨᱤ ᱥᱮᱴᱮᱨᱚᱜᱼᱟ᱾ ᱴᱟᱭᱤᱢ ᱟᱹᱣᱨᱤ ᱥᱮᱴᱮᱨᱚᱜᱼᱟ? ᱦᱳᱭ, ᱱᱚᱛᱮ ᱜᱮ ᱱᱚᱛᱮ᱾ ᱢᱟᱱᱮ ᱟᱯᱮ ᱪᱮᱫ ᱞᱮᱠᱟ ᱯᱮ ᱡᱳᱨ ᱟᱠᱟᱫ, ᱯᱨᱟᱭᱤᱡᱽ ᱵᱚᱱ ᱦᱟᱛᱟᱣ ᱜᱮᱭᱟ ᱥᱮ ᱵᱟᱝᱟ? ᱟᱫᱚ ᱱᱟᱦᱟᱜ ᱱᱚᱰᱮ ᱵᱟᱝ ᱫᱮᱠᱷᱟᱣ ᱞᱮᱠᱷᱟᱱ ᱫᱚ ᱚᱱᱟ ᱵᱷᱤᱛᱤᱨ ᱨᱮᱠᱚ ᱣᱤᱱᱟᱨᱚᱜᱼᱟ ᱡᱟᱦᱟᱸᱭ, ᱩᱱᱠᱩ ᱜᱮᱥᱮ ᱠᱚ ᱮᱢᱟ ᱠᱚᱣᱟ ᱠᱚᱢᱤᱴᱤ ᱠᱚ᱾ ᱢᱟᱱᱮ ᱥᱤᱞᱮᱠᱥᱚᱱ ᱠᱚᱢᱤᱴᱤ ᱠᱚ ᱢᱮᱱᱟᱜ ᱠᱚᱣᱟ? ᱦᱳᱭ, ᱥᱮᱨᱮᱧ ᱠᱚᱢᱤᱴᱤ ᱠᱚ ᱢᱮᱱᱟᱜ ᱠᱚᱣᱟ, ᱥᱤᱞᱮᱠᱥᱚᱱ ᱠᱚ᱾ ᱴᱷᱤᱠ, ᱴᱷᱤᱠ, ᱟᱭᱢᱟ ᱥᱟᱨᱦᱟᱣ᱾ ᱪᱮᱫ ᱛᱟᱵᱤᱱ ᱧᱩᱛᱩᱢ ᱫᱚ? ᱵᱩᱫᱽᱫᱤᱱᱟᱛᱷ ᱥᱚᱨᱮᱱ᱾ ᱵᱩᱫᱽᱫᱤᱱᱟᱛᱷ ᱥᱚᱨᱮᱱ, ᱴᱷᱤᱠ᱾ ᱦᱳᱭ᱾ ᱟᱭᱢᱟ ᱥᱟᱨᱦᱟᱣ, ᱟᱭᱢᱟ ᱥᱟᱨᱦᱟᱣ᱾ ᱟᱫᱚ ᱮᱱᱠᱷᱟᱱ ᱱᱩᱭ ᱫᱚ ᱦᱟᱸᱜ ᱢᱟᱱᱮ ᱵᱟᱵᱚᱭᱫᱟ ᱨᱤᱱᱤᱡ ᱜᱚᱢᱠᱮ ᱛᱟᱦᱮᱸ ᱠᱟᱱ ᱛᱟᱵᱚᱱᱟᱭ᱾ ᱦᱚᱸ᱾ ᱱᱩᱠᱩ ᱫᱚ ᱦᱟᱸᱜ ᱢᱟᱹᱫᱟᱹᱲᱤᱭᱟᱹ ᱦᱤᱥᱟᱹᱵ ᱛᱮ ᱱᱚᱰᱮ ᱠᱚ ᱦᱮᱡ ᱟᱠᱟᱱ ᱛᱟᱵᱚᱱᱟ, ᱪᱮᱫᱟᱜ ᱥᱮ ᱢᱟᱱᱮ ᱢᱟᱹᱫᱟᱹᱲᱤᱭᱟᱹ ᱵᱟᱝᱠᱷᱟᱱ ᱱᱟᱪᱚᱱᱤᱭᱟᱹ ᱪᱤᱠᱟᱹ ᱠᱚ ᱮᱱᱮᱡᱟ? ᱟᱫᱚ ᱮᱱᱮᱡ ᱯᱮᱲᱟ ᱟᱯᱮ ᱫᱚ ᱚᱠᱟ ᱨᱮᱱ ᱢᱟᱥᱮ ᱞᱟᱹᱭ ᱢᱮᱥᱮ? ᱚᱠᱟ ᱨᱮᱱ ᱠᱟᱱᱟ ᱯᱮ ᱟᱯᱮ ᱫᱚ? ᱟᱞᱮ ᱫᱚ ᱱᱚᱰᱮᱱ ᱠᱚᱜᱮ᱾ ᱜᱚᱢᱠᱮ, ᱟᱹᱵᱤᱱᱟᱜ ᱩᱯᱨᱩᱢ ᱫᱚ ᱪᱮᱫ ᱞᱮᱠᱟ? ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱦᱩᱭᱩᱜ ᱠᱟᱱᱟ ᱥᱚᱨᱮᱱ ᱵᱟᱥᱠᱮ ᱱᱚᱣᱟ ᱴᱚᱞᱟ ᱠᱷᱚᱱᱟᱜ᱾ ᱟᱪᱪᱷᱟ᱾ ᱱᱚᱰᱮ ᱫᱚ ᱢᱟᱜ ᱢᱚᱬᱮ ᱠᱟᱱ ᱛᱟᱹᱞᱤᱧᱟ᱾ ᱦᱮᱸ᱾ ᱱᱚᱰᱮ ᱫᱚ ᱯᱟᱹᱦᱤᱞ ᱠᱷᱚᱱ ᱜᱮ ᱢᱟᱜ ᱢᱚᱬᱮ ᱫᱚ ᱟᱞᱮ ᱦᱤᱡᱩᱜ ᱜᱮᱭᱟᱞᱮ᱾ ᱦᱮᱸ᱾ ᱟᱨ ᱱᱚᱰᱮ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱟ᱾ ᱦᱮᱸ᱾ ᱱᱚᱰᱮ ᱠᱩᱱᱟᱹᱢᱤ ᱨᱮᱠᱚ ᱥᱚᱦᱨᱟᱭᱚᱜᱼᱟ᱾ ᱦᱮᱸ᱾ ᱟᱹᱰᱤ ᱨᱟᱹᱥᱠᱟᱹ ᱞᱤᱧ ᱵᱩᱡᱷᱟᱹᱣᱟ᱾ ᱟᱞᱮ ᱡᱟᱦᱟᱸ ᱛᱤᱱᱟᱹᱜ ᱥᱟᱱᱟᱢ ᱯᱟᱲᱟ ᱯᱮᱲᱟ ᱯᱟᱹᱲᱦᱟᱹ ᱡᱚᱛᱚ ᱱᱚᱰᱮ ᱠᱚ ᱦᱤᱡᱩᱜᱼᱟ, ᱥᱮᱴᱮᱨᱚᱜᱼᱟ ᱠᱚ᱾ ᱟᱹᱵᱤᱱ ᱫᱚᱵᱤᱱ ᱦᱮᱡ ᱟᱠᱟᱱᱟ? ᱨᱚᱲ ᱢᱮ᱾ ᱦᱮᱸ? ᱨᱚᱲ ᱢᱮ᱾ ᱵᱟᱝ ᱠᱟᱱᱟ ᱞᱤᱧ᱾ ᱡᱚᱛᱚ ᱤᱭᱟᱹ ᱱᱚᱰᱮ᱾ ᱡᱚᱛᱚ ᱦᱚᱲ ᱯᱮ ᱦᱤᱡᱩᱜᱼᱟ? ᱡᱚᱛᱚ ᱱᱚᱰᱮ ᱟᱹᱰᱤ ᱵᱮᱥ ᱯᱚᱨᱚᱵᱽ ᱦᱩᱭᱩᱜᱼᱟ᱾ ᱦᱮᱸ᱾ ᱟᱹᱰᱤ ᱵᱮᱥ ᱠᱚ ᱥᱚᱦᱨᱟᱭᱚᱜᱼᱟ᱾ ᱱᱚᱰᱮ ᱟᱹᱛᱩ ᱡᱟᱠᱟᱛ ᱨᱮ ᱡᱚᱛᱚ ᱯᱮᱲᱟ ᱯᱟᱹᱲᱦᱟᱹ ᱡᱚᱛᱚ ᱠᱚ ᱱᱮᱣᱛᱟ ᱠᱚᱣᱟ᱾ ᱦᱮᱸ᱾ ᱟᱞᱮ ᱦᱤᱡᱩᱜ ᱟᱞᱮ᱾ ᱟᱹᱰᱤ ᱵᱮᱥ ᱱᱟᱯᱟᱭ ᱯᱚᱨᱚᱵᱽ ᱦᱩᱭᱩᱜᱼᱟ᱾ ᱢᱟᱱᱮ ᱥᱚᱨᱦᱟᱭ ᱟᱵᱚ ᱵᱚᱱ ᱞᱟᱹᱭᱟ ᱦᱟᱹᱛᱤ ᱞᱮᱠᱟᱱ ᱥᱚᱨᱦᱟᱭ ᱠᱟᱱᱟ᱾ ᱟᱨ ᱡᱟᱦᱟᱸ ᱞᱮᱠᱟ ᱵᱟᱦᱟ ᱵᱚᱱ ᱵᱟᱲᱟᱭᱟ, ᱟᱵᱚ ᱫᱚ ᱵᱚᱸᱜᱟ ᱵᱩᱨᱩᱣᱟᱜ ᱫᱚ ᱡᱚᱛᱚ ᱠᱷᱚᱱᱟᱜ ᱢᱟᱨᱟᱝ ᱯᱚᱨᱚᱵᱽ ᱠᱟᱱᱟ᱾ ᱯᱚᱨᱚᱵᱽ ᱠᱟᱱᱟ᱾ ᱟᱨ ᱱᱚᱣᱟ ᱫᱚ ᱥᱚᱦᱨᱟᱭ ᱡᱩᱫᱤ ᱵᱚᱱ ᱧᱮᱞᱟ, ᱮᱱᱠᱷᱟᱱ ᱚᱱᱟ ᱫᱚ ᱪᱤᱞᱤ ᱠᱚᱣᱟᱜ ᱯᱚᱨᱚᱵᱽ ᱠᱟᱱᱟ? ᱢᱟᱥᱮ ᱟᱹᱵᱤᱱᱟᱜ᱾ ᱥᱚᱦᱨᱟᱭ ᱫᱚ ᱦᱩᱭᱩᱜ ᱠᱟᱱᱟ ᱰᱟᱝᱨᱤ, ᱢᱮᱨᱚᱢ, ᱱᱩᱠᱩᱣᱟᱜ ᱜᱮ ᱯᱚᱨᱚᱵᱽ ᱠᱟᱱᱟ᱾ ᱰᱟᱝᱨᱤ ᱠᱚᱣᱟᱜ ᱵᱮᱥᱤ ᱠᱷᱟᱥ ᱛᱮ ᱯᱚᱨᱚᱵᱽ ᱠᱟᱱᱟ᱾ ᱰᱟᱝᱨᱤ ᱠᱚᱣᱟᱜ ᱯᱚᱨᱚᱵᱽ᱾ ᱰᱟᱝᱨᱤ ᱠᱚ ᱯᱚᱨᱚᱵᱽ ᱠᱟᱱᱟ᱾ ᱢᱟᱱᱮ ᱰᱟᱝᱨᱤ ᱫᱚ ᱟᱵᱚ ᱢᱟᱱᱮ ᱪᱮᱫ ᱞᱮᱠᱟ? ᱟᱵᱚ ᱡᱮ ᱩᱱᱠᱩ ᱜᱳ ᱢᱟᱛᱟ ᱢᱮᱛᱟ ᱠᱚᱣᱟ, ᱦᱮᱸ᱾ ᱩᱱᱠᱩ ᱜᱳ ᱢᱟᱛᱟ ᱠᱚᱣᱟᱜ ᱯᱚᱨᱚᱵᱽ ᱠᱟᱱᱟ᱾ ᱜᱳ ᱢᱟᱛᱟ ᱩᱱᱠᱩ ᱡᱮ ᱥᱮᱵᱟᱭᱮᱫ ᱠᱚᱣᱟ ᱵᱚᱱ, ᱟᱵᱚ ᱡᱮ ᱥᱟᱞ ᱵᱷᱳᱨ ᱨᱮᱱᱟᱜ ᱡᱚᱢ ᱠᱚ ᱮᱢᱟ ᱵᱚᱱ ᱠᱟᱱᱟ, ᱚᱱᱟ ᱨᱮᱱᱟᱜ ᱜᱮ ᱯᱚᱨᱚᱵᱽ ᱠᱟᱱᱟ᱾ ᱩᱱᱠᱩ ᱥᱟᱞ ᱵᱷᱳᱨ ᱨᱮ ᱢᱤᱫᱴᱟᱝ ᱯᱚᱨᱚᱵᱽ ᱵᱚᱱ, ᱩᱱᱠᱩᱣᱟᱜ ᱢᱤᱫᱴᱟᱝ ᱯᱚᱨᱚᱵᱽ ᱢᱮᱱᱟᱜ ᱛᱟᱠᱚᱣᱟ᱾ ᱟᱵᱚ ᱢᱟᱹᱱᱢᱤ ᱠᱚᱫᱚ ᱵᱟᱨᱭᱟ ᱯᱮᱭᱟ ᱯᱚᱨᱚᱵᱽ ᱢᱮᱱᱟᱜᱼᱟ, ᱥᱚᱦᱨᱟᱭ, ᱵᱟᱦᱟ, ᱥᱟᱠᱨᱟᱛ᱾ ᱰᱟᱝᱨᱤ, ᱜᱟᱹᱭ, ᱢᱤᱦᱩ, ᱩᱱᱠᱩ ᱫᱚ ᱢᱤᱫᱴᱟᱝ ᱜᱮ ᱯᱚᱨᱚᱵᱽ ᱛᱟᱠᱚ, ᱥᱚᱦᱨᱟᱭ᱾ ᱥᱚᱦᱨᱟᱭ ᱨᱮ ᱢᱮᱱᱟᱜ ᱥᱚᱦᱨᱟᱭ ᱢᱤᱫᱴᱟᱝ ᱯᱚᱨᱚᱵᱽ ᱛᱟᱠᱚ, ᱩᱱᱠᱩᱣᱟᱜ ᱜᱮ ᱥᱚᱦᱨᱟᱭ ᱯᱚᱨᱚᱵᱽ᱾ ᱮᱱᱠᱷᱟᱱ ᱩᱱᱠᱩ ᱫᱚ ᱥᱚᱦᱨᱟᱭ ᱜᱮ ᱨᱟᱹᱥᱠᱟᱹ ᱠᱩᱥᱤᱭᱟᱜ ᱠᱚ, ᱚᱱᱟ ᱜᱮ ᱯᱚᱨᱚᱵᱽ ᱩᱱᱠᱩᱣᱟᱜ᱾ ᱟᱨ ᱮᱴᱟᱜ ᱠᱚᱨᱮ ᱦᱚᱸᱵᱤᱱ ᱧᱮᱞ ᱵᱟᱲᱟ ᱟᱠᱟᱫᱼᱟ, ᱥᱚᱦᱨᱟᱭ ᱠᱚ ᱦᱩᱭᱩᱜ ᱜᱮᱭᱟ, ᱦᱮᱸ ᱥᱮ? ᱦᱮᱸ᱾ ᱢᱮᱱᱠᱷᱟᱱ ᱚᱸᱰᱮ ᱠᱷᱚᱱᱟᱜ ᱱᱚᱰᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱮᱫᱟ? ᱱᱚᱰᱮ ᱫᱚ ᱱᱚᱣᱟ ᱠᱩᱥᱤ ᱞᱤᱧ ᱵᱩᱡᱷᱟᱹᱣᱟ ᱡᱮ ᱱᱚᱰᱮ ᱡᱮ ᱥᱚᱦᱨᱟᱭ ᱯᱚᱨᱚᱵᱽ ᱦᱩᱭᱩᱜ ᱠᱟᱱᱟ, ᱱᱚᱰᱮ ᱫᱚ ᱡᱚᱛᱚ ᱠᱷᱚᱱᱟᱜ ᱜᱚᱴᱟ ᱟᱹᱛᱩ ᱯᱚᱨᱚᱵᱽ ᱦᱩᱭ ᱠᱟᱛᱮ ᱱᱚᱰᱮ ᱢᱩᱪᱟᱹᱫ ᱯᱚᱨᱚᱵᱽ ᱦᱩᱭᱩᱜᱼᱟ ᱥᱮ, ᱱᱚᱣᱟ ᱜᱮ ᱚᱸᱰᱮ ᱡᱟᱸᱠ ᱡᱚᱢᱚᱠ ᱦᱩᱭᱩᱜ ᱠᱟᱱᱟ᱾ ᱡᱚᱛᱚ ᱟᱹᱛᱩ ᱨᱮ ᱦᱩᱭ ᱯᱚᱨᱮ ᱜᱮ ᱱᱚᱰᱮ ᱜᱮ ᱦᱩᱭᱩᱜᱼᱟ ᱢᱩᱪᱟᱹᱫ ᱨᱮ ᱯᱚᱨᱚᱵᱽ᱾ ᱮᱱᱠᱷᱟᱱ ᱚᱱᱟ ᱠᱩᱥᱤ ᱛᱮ ᱯᱮᱲᱟ ᱯᱟᱹᱲᱦᱟᱹ ᱡᱚᱛᱚ ᱱᱚᱰᱮ ᱢᱤᱫ ᱫᱷᱟᱣ ᱛᱮᱠᱚ ᱢᱤᱫᱚᱜᱼᱟ ᱠᱚ᱾ ᱱᱚᱰᱮ ᱚᱱᱟ ᱠᱩᱥᱤ ᱛᱮ ᱟᱹᱞᱤᱧ ᱵᱩᱡᱷᱟᱹᱣ ᱞᱤᱧ ᱡᱮ ᱡᱚᱛᱚ ᱠᱷᱚᱱ ᱢᱩᱪᱟᱹᱫ ᱯᱚᱨᱚᱵᱽ ᱠᱟᱱᱟ, ᱡᱚᱛᱚ ᱠᱷᱚᱱ ᱢᱩᱪᱟᱹᱫᱚᱜᱼᱟ ᱱᱚᱰᱮ ᱜᱮ᱾ ᱟᱹᱰᱤ ᱟᱭᱢᱟ ᱥᱟᱨᱦᱟᱣ ᱫᱟᱫᱟ᱾ ᱪᱮᱫ ᱵᱤᱱ ᱞᱟᱹᱭ ᱠᱮᱫᱟ ᱧᱩᱛᱩᱢ ᱫᱚ? ᱟᱨ ᱥᱚᱨᱮᱱ ᱵᱟᱥᱠᱮ ᱨᱟᱣᱛᱚᱲᱟ᱾ ᱥᱚᱨᱮᱱ ᱵᱟᱥᱠᱮ ᱨᱟᱣᱛᱚᱲᱟ᱾ ᱟᱨ ᱟᱹᱞᱤᱧ ᱫᱚ ᱱᱚᱰᱮ ᱢᱟᱢᱚ ᱛᱟᱹᱞᱤᱧ ᱥᱚᱨᱮᱱ ᱵᱟᱥᱠᱮ ᱵᱟ? ᱥᱚᱭᱞᱮᱱ, ᱥᱚᱭᱞᱮᱱ᱾ ᱥᱚᱭᱞᱮᱱ, ᱥᱚᱭᱞᱮᱱ᱾ ᱦᱚᱸ᱾ ᱥᱚᱭᱞᱮᱱ᱾ ᱱᱩᱠᱤᱱ ᱫᱟᱫᱟ ᱛᱟᱹᱠᱤᱱ ᱛᱟᱦᱮᱸ ᱠᱟᱱᱟ, ᱧᱩᱛᱩᱢ ᱛᱟᱹᱠᱤᱱ ᱥᱚᱭᱞᱮᱱ ᱵᱟᱥᱠᱮ, ᱡᱟᱦᱟᱸ ᱫᱚ ᱟᱹᱛᱩ ᱨᱟᱣᱛᱚᱲᱟ ᱠᱷᱚᱱᱟᱜ ᱠᱤᱱ ᱦᱮᱡ ᱟᱠᱟᱱᱟ᱾ ᱟᱨ ᱡᱟᱦᱟᱸ ᱞᱮᱠᱟ ᱠᱤᱱ ᱞᱟᱹᱭ ᱠᱮᱜᱼᱟ ᱡᱮ ᱵᱟᱝᱟ ᱮᱴᱟᱜ ᱠᱚᱨᱮ ᱢᱟ ᱥᱚᱨᱦᱟᱭ ᱦᱩᱭᱩᱜᱼᱟ, ᱢᱮᱱᱠᱷᱟᱱ ᱱᱚᱰᱮ ᱫᱚ ᱠᱟᱹᱴᱤᱡ ᱢᱩᱪᱟᱹᱫ ᱫᱷᱟᱨᱟ ᱦᱩᱭᱩᱜᱼᱟ, ᱦᱚᱸ᱾ ᱠᱩᱱᱟᱹᱢᱤ ᱥᱚᱨᱦᱟᱭ ᱦᱩᱭᱩᱜᱼᱟ, ᱡᱟᱠ ᱡᱚᱢᱚᱠ ᱦᱩᱭᱩᱜᱼᱟ, ᱥᱟᱹᱨᱤ ᱥᱚᱨᱦᱟᱭ ᱦᱩᱭᱩᱜᱼᱟ᱾ ᱟᱨ ᱥᱮᱫᱟᱭ ᱠᱷᱚᱱᱟᱜ ᱱᱮᱥ ᱫᱚ ᱠᱟᱹᱴᱤᱡ ᱞᱮ ᱥᱮᱬᱟ ᱧᱚᱜ ᱟᱠᱟᱜᱼᱟ᱾ ᱥᱮᱬᱟ ᱧᱚᱜ ᱟᱠᱟᱜᱼᱟ᱾ ᱟᱫᱚ ᱚᱱᱟ ᱠᱟᱨᱚᱱ ᱛᱮ ᱟᱨᱚ ᱨᱟᱹᱥᱠᱟᱹ ᱵᱩᱡᱷᱟᱹᱜ ᱠᱟᱱᱟ᱾ ᱱᱩᱠᱩ ᱯᱮ ᱧᱮᱞ ᱫᱟᱲᱮ ᱠᱚ ᱠᱟᱱᱟ, ᱢᱟᱱᱮ ᱥᱩᱨ ᱥᱟᱺᱜᱤᱧ ᱠᱷᱚᱱ ᱠᱚ ᱦᱮᱡ ᱟᱠᱟᱱᱟ᱾ ᱱᱚᱣᱟ ᱨᱮ ᱥᱤᱨᱯᱟᱹ ᱠᱚᱦᱚᱸ ᱢᱮᱱᱟᱜᱼᱟ ᱱᱟᱦᱟᱜ᱾ ᱥᱤᱨᱯᱟᱹ ᱢᱮᱱᱟᱜᱼᱟ᱾ ᱦᱮᱸ ᱥᱮ? ᱵᱚᱭᱦᱟ, ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ? ᱫᱩᱨᱜᱟᱹᱰᱤ ᱠᱷᱚᱱᱟᱜ᱾ ᱚᱠᱟ ᱠᱷᱚᱱ? ᱫᱩᱨᱜᱟᱹᱰᱤ᱾ ᱫᱩᱨᱜᱟᱹᱰᱤ ᱠᱷᱚᱱ᱾ ᱟᱹᱰᱤ ᱥᱟᱺᱜᱤᱧ ᱠᱷᱚᱱ ᱵᱤᱱ ᱦᱮᱡ ᱮᱱ ᱫᱚ, ᱮᱠᱞᱟ ᱜᱮ ᱥᱮ ᱟᱨᱚ ᱡᱚᱴᱟᱣ ᱠᱚ ᱢᱮᱱᱟᱜ ᱠᱚᱣᱟ? ᱚᱱᱠᱟ ᱫᱚ ᱡᱚᱴᱟᱣ ᱠᱚ ᱢᱮᱱᱟᱜ ᱠᱚᱜᱮᱭᱟ᱾ ᱡᱚᱴᱟᱣ ᱠᱚ ᱢᱮᱱᱟᱜ ᱠᱚᱜᱮᱭᱟ? ᱦᱳᱭ, ᱦᱳᱭ᱾ ᱚ, ᱥᱮ ᱟᱯᱮ ᱫᱚ ᱢᱟᱱᱮ ᱴᱟᱢᱟᱠ ᱛᱩᱢᱫᱟᱜ ᱠᱚ ᱢᱟᱱᱮ ᱨᱩ ᱨᱟᱦᱟ ᱦᱤᱥᱟᱹᱵ ᱛᱮᱯᱮ ᱦᱮᱡ ᱟᱠᱟᱱ ᱛᱟᱵᱚᱱᱟ? ᱦᱳᱭ, ᱚᱱᱠᱟ ᱦᱤᱥᱟᱹᱵ ᱜᱮ ᱦᱟᱸᱜ᱾ ᱚᱱᱠᱟ ᱦᱤᱥᱟᱹᱵ ᱜᱮ, ᱢᱟᱱᱮ ᱢᱟᱹᱫᱟᱹᱲᱤᱭᱟᱹ ᱞᱮᱠᱟᱱᱟᱜ᱾ ᱦᱳᱭ᱾ ᱦᱮᱸ ᱥᱮ? ᱦᱳᱭ᱾ ᱚ, ᱟᱫᱚ ᱱᱚᱣᱟ ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ ᱡᱮ ᱵᱟᱝ ᱟᱵᱚ ᱡᱟᱦᱟᱸ ᱛᱤᱱᱟᱹᱜ ᱴᱟᱢᱟᱠ ᱛᱩᱢᱫᱟᱜ ᱠᱚ ᱨᱩᱭᱟ, ᱩᱱᱠᱩ ᱫᱚ ᱢᱟᱹᱫᱟᱹᱲᱤᱭᱟᱹ ᱪᱮᱫᱟᱜ ᱠᱚ ᱢᱮᱛᱟ ᱵᱚᱱᱟ? ᱚᱱᱟ ᱟᱹᱞᱤᱧ ᱫᱚ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱡᱟᱠ, ᱢᱟᱱᱮ ᱟᱯᱮ ᱡᱩᱫᱤ ᱯᱮ ᱵᱟᱲᱟᱭ ᱠᱷᱟᱱ ᱱᱚᱣᱟ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱹᱵᱤᱱ ᱫᱚ ᱚᱠᱟ ᱠᱷᱚᱱᱟᱜ ᱵᱤᱱ ᱦᱮᱡ ᱟᱠᱟᱱᱟ ᱜᱚᱝᱠᱮ? ᱟᱹᱞᱤᱧ ᱠᱟᱴᱟᱢᱩᱱᱤ ᱠᱷᱚᱱ᱾ ᱠᱟᱴᱟᱢᱩᱱᱤ ᱠᱷᱚᱱᱟᱜ᱾ ᱟᱫᱚ ᱟᱹᱵᱤᱱ ᱫᱚ ᱢᱟᱱᱮ ᱠᱟᱴᱟᱢᱩᱱᱤ ᱠᱚᱲᱟ ᱥᱟᱶ ᱜᱮᱵᱤᱱ ᱦᱮᱡ ᱟᱠᱟᱱᱟ ᱥᱮ ᱮᱴᱟᱜ ᱟᱹᱛᱩ ᱠᱚᱲᱟ ᱥᱟᱶ? ᱵᱟᱝᱜᱮ, ᱚᱱᱟ ᱫᱚ ᱯᱮ ᱯᱩᱱ ᱦᱚᱲ ᱞᱮ ᱦᱮᱡ ᱟᱠᱟᱱᱟ᱾ ᱠᱟᱴᱟᱢᱩᱱᱤ ᱠᱷᱚᱱᱟᱜ ᱜᱮ? ᱦᱳᱭ, ᱜᱟᱛᱮ ᱜᱟᱛᱮ᱾ ᱜᱟᱛᱮ ᱜᱟᱛᱮ᱾ ᱟᱪᱪᱷᱟ, ᱟᱨ ᱟᱯᱮ ᱥᱮᱫ ᱫᱚᱠᱚ ᱥᱚᱨᱦᱟᱭᱮᱱᱟ ᱥᱮ ᱵᱟᱝ? ᱥᱚᱨᱦᱟᱭ ᱫᱚ ᱚᱱᱮ ᱟᱞᱮ ᱫᱚ ᱦᱟᱸᱜ ᱥᱚᱨᱦᱟᱭ ᱱᱚᱣᱟ ᱤᱭᱟᱹ ᱨᱮ, ᱟᱢᱵᱟᱵᱟᱹᱥᱭᱟᱹ ᱨᱮ᱾ ᱟᱢᱵᱟᱵᱟᱹᱥᱭᱟᱹ ᱨᱮ, ᱦᱳᱭ᱾ ᱟᱪᱪᱷᱟ, ᱟᱪᱪᱷᱟ, ᱟᱪᱪᱷᱟ᱾ ᱟᱫᱚ ᱯᱮ ᱠᱷᱩᱱᱴᱟᱹᱣ ᱵᱟᱲᱟ ᱞᱮᱫ ᱠᱚᱣᱟ ᱥᱮ ᱵᱟᱝ? ᱦᱳᱭ, ᱠᱷᱩᱱᱴᱟᱹᱣ ᱫᱚ, ᱦᱳᱭ, ᱠᱷᱩᱱᱴᱟᱹᱣ ᱵᱟᱲᱟ ᱯᱩᱨᱟᱹ ᱟᱹᱰᱤ ᱨᱟᱹᱥᱠᱟᱹ᱾ ᱱᱚᱰᱮ ᱫᱚ ᱛᱤᱨᱮ ᱵᱤᱱ ᱥᱮᱴᱮᱨ ᱟᱠᱟᱱᱟ ᱱᱚᱰᱮ ᱫᱚ? ᱢᱚᱴᱟᱢᱩᱴᱤ ᱦᱩᱭᱱᱟ 1 ᱜᱷᱚᱱᱴᱟ ᱜᱟᱱ᱾ 1 ᱜᱷᱚᱱᱴᱟ? ᱦᱳᱭ, 1 ᱜᱷᱚᱱᱴᱟ ᱜᱟᱱ᱾ ᱟᱭᱢᱟ ᱥᱟᱨᱦᱟᱣ᱾ ᱪᱮᱫ ᱪᱮᱫ ᱵᱤᱱ ᱧᱩᱛᱩᱢ? ᱢᱚᱫᱚᱱ ᱢᱟᱱᱰᱤ᱾ ᱢᱟᱱᱮ ᱥᱚᱨᱦᱟᱭ ᱯᱚᱨᱚᱵᱽ ᱰᱟᱝᱨᱤ ᱢᱮᱨᱚᱢ ᱠᱚᱣᱟᱜ ᱡᱚᱛᱚ ᱠᱷᱚᱱ, ᱞᱟᱹᱭᱟ ᱠᱚ ᱰᱟᱝᱨᱤ ᱠᱚᱣᱟᱜ ᱡᱚᱛᱚ ᱠᱷᱚᱱ ᱥᱚᱨᱮᱥ ᱯᱚᱨᱚᱵᱽ ᱠᱟᱱᱟ᱾ ᱦᱳᱭ, ᱚᱱᱟ ᱢᱟ ᱱᱚᱣᱟ ᱵᱟᱨᱮᱛᱮ ᱢᱟᱱᱮ ᱢᱤᱫ ᱵᱟᱨ ᱠᱟᱛᱷᱟ ᱵᱤᱱ ᱞᱟᱹᱭᱟ? ᱢᱤᱫ ᱵᱟᱨ ᱠᱟᱛᱷᱟ ᱫᱚ ᱪᱮᱫ ᱞᱤᱧ ᱞᱟᱹᱭᱟ? ᱟᱹᱞᱤᱧ ᱡᱟᱭᱦᱳᱠ ᱡᱟᱦᱟᱸ ᱛᱤᱱᱟᱹᱜ ᱞᱤᱧ ᱵᱟᱲᱟᱭᱟ, ᱢᱟᱱᱮ ᱫᱚ ᱟᱹᱞᱤᱧ ᱫᱚ ᱱᱚᱣᱟ ᱫᱚ ᱯᱚᱨᱚᱵᱽ ᱞᱮᱠᱟ ᱞᱤᱧ ᱦᱮᱡ ᱟᱠᱟᱱᱟ᱾ ᱟᱫᱚ ᱡᱟ ᱠᱷᱩᱱᱴᱟᱹᱣ ᱜᱮ ᱤᱱᱟᱹ ᱨᱟᱹᱥᱠᱟᱹ ᱛᱟᱵᱚᱱ᱾ ᱦᱮᱸ, ᱨᱟᱹᱥᱠᱟᱹ ᱦᱮᱸ ᱥᱮ? ᱛᱟᱵᱚᱱ᱾ ᱟᱨ ᱰᱟᱝᱨᱤ ᱢᱮᱨᱚᱢ ᱠᱚ, ᱴᱷᱤᱠ᱾ ᱦᱳᱭ, ᱟᱨ ᱡᱟᱦᱟᱱᱟᱜ ᱫᱚ ᱤᱱᱟᱹ ᱠᱷᱚᱱ ᱟᱭᱢᱟ ᱢᱟᱲᱟᱝ ᱡᱤᱱᱤᱥ ᱢᱟ ᱟᱹᱞᱤᱧ ᱵᱟᱹᱞᱤᱧ ᱞᱟᱹᱭ ᱫᱟᱲᱮᱭᱟᱜᱼᱟ᱾ ᱴᱷᱤᱠ, ᱴᱷᱤᱠ, ᱴᱷᱤᱠ᱾ ᱦᱳᱭ, ᱡᱟᱦᱟᱸ ᱛᱤᱱᱟᱹᱜ ᱞᱤᱧ ᱵᱟᱲᱟᱭᱟ ᱤᱱᱟᱹ ᱞᱤᱧ᱾ ᱟᱹᱰᱤ ᱟᱭᱢᱟ ᱥᱟᱨᱦᱟᱣ, ᱟᱹᱰᱤ ᱟᱭᱢᱟ ᱥᱟᱨᱦᱟᱣ, ᱟᱹᱰᱤ ᱟᱭᱢᱟ ᱥᱟᱨᱦᱟᱣ᱾ ᱴᱷᱤᱠ ᱜᱮᱭᱟ, ᱟᱫᱚ ᱮᱱᱠᱷᱟᱱ ᱱᱩᱠᱩ ᱟᱨᱦᱚᱸ ᱱᱟᱛᱮ ᱵᱚᱱ ᱧᱮᱞ ᱠᱚᱣᱟ᱾ ᱱᱩᱠᱩ ᱯᱟᱞᱮ ᱟᱹᱰᱤ ᱥᱟᱺᱜᱤᱧ ᱠᱷᱚᱱᱟᱜ ᱠᱚ ᱦᱮᱡ ᱟᱠᱟᱱ ᱛᱟᱵᱚᱱᱟ᱾ ᱟᱫᱚ ᱢᱟᱥᱮ ᱜᱚᱢᱠᱮ, ᱟᱹᱵᱤᱱ ᱫᱚ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱢᱩᱥᱟᱹᱫᱽ ᱨᱮᱱ ᱜᱮ᱾ ᱢᱩᱥᱟᱹᱫᱽ ᱨᱮᱱ ᱜᱮ? ᱦᱳᱭ᱾ ᱟᱪᱪᱷᱟ, ᱢᱟᱱᱮ ᱱᱤᱭᱟᱹ ᱫᱷᱟᱣ ᱟᱹᱰᱤ ᱡᱟᱠ ᱡᱚᱢᱚᱠ ᱯᱮ ᱯᱨᱳᱜᱨᱟᱢ ᱠᱮᱫ ᱛᱟᱵᱚᱱ ᱫᱚ, ᱢᱟᱱᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱦᱳᱭ, ᱨᱟᱹᱥᱠᱟᱹ ᱜᱮ᱾ ᱟᱪᱪᱷᱟ᱾ ᱦᱳᱭ, ᱟᱹᱰᱤ ᱨᱟᱹᱥᱠᱟᱹ ᱜᱮ᱾ ᱪᱮᱫ ᱞᱮᱠᱟ ᱵᱟᱹᱵᱩ, ᱟᱹᱵᱤᱱᱟᱜ ᱧᱩᱛᱩᱢ ᱪᱮᱫ? ᱦᱳᱭ, ᱟᱹᱞᱤᱧᱟᱜ ᱟᱢᱤᱱ ᱢᱟᱱᱰᱤ ᱦᱮᱱᱟᱜ, ᱦᱮᱸ ᱥᱮ᱾ ᱟᱢᱤᱱ ᱢᱟᱱᱰᱤ᱾ ᱦᱮᱸ᱾ ᱚ, ᱟᱨ ᱪᱮᱫ ᱞᱮᱠᱟ, ᱢᱟᱱᱮ ᱟᱹᱞᱤᱧ ᱱᱚᱣᱟ ᱞᱤᱧ ᱞᱟᱹᱭᱮᱫ ᱛᱟᱦᱮᱸᱜᱼᱟ, ᱢᱟᱱᱮ ᱠᱷᱩᱱᱴᱟᱹᱣ ᱠᱚ ᱦᱩᱭᱱᱟ ᱥᱮ ᱵᱟᱝ ᱱᱚᱰᱮ? ᱦᱳᱭ, ᱦᱩᱭ ᱠᱟᱱᱟ, ᱢᱟᱱᱮ 11ᱴᱤ᱾ ᱛᱤᱱᱟᱹᱜ ᱰᱟᱝᱨᱤ? 11ᱴᱤ ᱱᱟᱜ᱾ 11ᱴᱤ? ᱦᱳᱭ᱾ ᱚ, ᱟᱪᱪᱷᱟ, ᱱᱚᱰᱮ ᱢᱟᱹᱫᱟᱹᱲᱤ ᱠᱚ ᱯᱨᱟᱭᱤᱡᱽ ᱯᱮ ᱮᱢᱟ ᱠᱚ ᱠᱟᱱᱟ, ᱱᱟᱪᱚᱱᱤᱭᱟᱹ ᱠᱚ ᱯᱨᱟᱭᱤᱡᱽ ᱯᱮ ᱮᱢᱟ ᱠᱚ ᱠᱟᱱᱟ, ᱢᱮᱱᱠᱷᱟᱱ ᱠᱷᱩᱱᱴᱟᱹᱣ ᱰᱟᱝᱨᱤ ᱩᱱᱠᱩ ᱵᱟᱯᱮ ᱮᱢᱟ ᱠᱚ ᱠᱟᱱᱟ? ᱦᱳᱭ, ᱚᱱᱟ ᱫᱚ ᱯᱚᱨᱮ ᱛᱮ ᱱᱟᱜ ᱦᱩᱭᱩᱜᱼᱟ ᱱᱟᱜ ᱥᱮ, ᱰᱤᱡᱮ ᱞᱟᱜᱽᱬᱮ ᱮᱱᱮᱡ ᱱᱟᱜ, ᱢᱟᱱᱮ ᱫᱚ ᱠᱟᱱᱟ ᱱᱟᱜ᱾ ᱰᱤᱡᱮ ᱞᱟᱜᱽᱬᱮ ᱮᱱᱮᱡ? ᱦᱳᱭ᱾ ᱚ, ᱴᱷᱤᱠ ᱜᱮᱭᱟ ᱛᱚᱵᱮ ᱠᱷᱟᱱ᱾ ᱴᱷᱤᱠ ᱜᱮᱭᱟ, ᱟᱭᱢᱟ ᱥᱟᱨᱦᱟᱣ᱾ ᱴᱷᱤᱠ ᱜᱮᱭᱟ, ᱴᱷᱤᱠ ᱜᱮᱭᱟ ᱜᱚᱢᱠᱮ, ᱴᱷᱤᱠ ᱜᱮᱭᱟ᱾ ᱢᱟ ᱛᱚᱵᱮ ᱮᱱᱠᱷᱟᱱ᱾ ᱠᱟᱹᱴᱤᱡ ᱵᱚᱱ ᱥᱟᱯᱷᱟ ᱛᱟᱵᱚᱱ ᱯᱮ, ᱯᱟᱨᱤᱭᱟ ᱠᱚᱣᱟ᱾